ᱱᱚᱜᱼᱚ ᱱᱚᱰᱮ ᱵᱟᱨᱭᱟᱧ ᱧᱟᱢ ᱠᱟᱜᱼᱟ, ᱠᱟᱹᱴᱤᱡ ᱠᱟᱹᱴᱤᱡ ᱜᱮ᱾ ᱰᱟᱝ ᱢᱟ ᱵᱟᱹᱞᱤᱧ ᱟᱹᱜᱩ ᱛᱚᱨᱟ ᱟᱠᱟᱫ, ᱟᱹᱞᱤᱧ ᱞᱟᱹᱭᱮᱫ ᱯᱷᱮᱰ ᱨᱮᱜᱮ ᱢᱮᱱᱟᱜᱼᱟ ᱢᱩᱱᱜᱟᱹ ᱟᱲᱟᱜ᱾ ᱛᱚ ᱢᱩᱱᱜᱟᱹ ᱟᱲᱟᱜ ᱟᱹᱰᱤ ᱫᱤᱱ ᱠᱷᱚᱱ ᱵᱟᱞᱮ ᱡᱚᱢ ᱟᱠᱟᱫᱼᱟ, ᱟᱫᱚ ᱛᱮᱦᱮᱧ ᱫᱚᱞᱮ ᱢᱚᱱᱮᱭᱮᱫᱼᱟ ᱪᱚᱞᱚ ᱢᱩᱱᱜᱟᱹ ᱟᱲᱟᱜ ᱵᱚᱱ ᱡᱚᱢᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱥᱟᱜᱮᱱ ᱥᱤᱛᱚᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱵᱟᱹᱫᱽ ᱥᱮᱱ ᱦᱮᱡ ᱦᱩᱭ ᱠᱟᱱᱟ᱾ ᱟᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱜᱼᱚ ᱱᱚᱛᱮ ᱠᱷᱚᱱᱟᱜ ᱪᱟᱸᱫᱚᱭ ᱨᱟᱠᱟᱵ ᱠᱟᱱᱟ, ᱟᱹᱣᱨᱤ ᱨᱟᱠᱟᱵᱟᱭ, ᱱᱟᱥᱮ ᱱᱟᱥᱮ ᱜᱮ ᱧᱮᱞᱚᱜ ᱠᱟᱱᱟᱭ᱾ ᱟᱨ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱵᱟᱹᱫᱽ ᱥᱮᱫ ᱞᱤᱧ ᱦᱮᱡ ᱟᱠᱟᱱᱟ, ᱵᱟᱹᱦᱩ ᱛᱟᱹᱞᱤᱧ ᱦᱟᱸᱜ, ᱵᱟᱹᱦᱩ ᱦᱟᱹᱱᱤ ᱦᱟᱱᱛᱮ ᱨᱮ ᱪᱟᱞᱟᱣ ᱟᱠᱟᱱᱟᱭ ᱢᱟᱲᱟᱝ ᱥᱮᱱ ᱦᱟᱸᱜ᱾ ᱟᱨ ᱦᱚᱞᱟ ᱢᱟᱫᱷᱮᱨ ᱠᱷᱚᱱᱟᱜ ᱯᱩᱨᱟᱹ ᱟᱹᱰᱤ ᱥᱚᱠᱛᱚᱭ, ᱢᱟᱱᱮ, ᱥᱟᱭᱠᱞᱳᱱᱮ ᱞᱟᱜᱟᱣ ᱟᱠᱟᱫᱼᱟ, ᱯᱩᱨᱟᱹ ᱨᱤᱢᱤᱞᱮᱜᱼᱟᱭ ᱟᱨ ᱛᱟᱨᱟᱥᱤᱧ ᱵᱮᱲᱟ ᱠᱷᱟᱱ ᱜᱮ ᱯᱩᱨᱟᱹᱭ ᱫᱟᱜᱮᱜᱼᱟ᱾ ᱯᱮ ᱯᱩᱱ ᱫᱤᱱ ᱦᱩᱭᱮᱱᱟ᱾ ᱟᱨ ᱱᱤᱛᱚᱜ ᱵᱟᱹᱫᱽ ᱥᱮᱫ ᱞᱤᱧ ᱦᱮᱡ ᱟᱠᱟᱱᱟ᱾ ᱛᱚ ᱪᱮᱫ ᱠᱷᱟᱹᱛᱤᱨ ᱞᱤᱧ ᱦᱮᱡ ᱟᱠᱟᱱᱟ, ᱪᱚᱞᱚ ᱞᱟᱹᱭ ᱟᱯᱮ ᱠᱟᱹᱱᱟᱹᱧ ᱦᱟᱸᱜ᱾ ᱵᱟᱹᱦᱩ ᱦᱟᱹᱱᱤ ᱦᱟᱱᱛᱮ ᱢᱟᱲᱟᱝ ᱠᱟᱱᱟᱭ ᱦᱟᱸᱜ, ᱩᱱᱤ ᱫᱚ ᱩᱫ ᱠᱚ ᱥᱮ ᱪᱮᱫ ᱠᱚᱭ ᱧᱟᱢᱮᱜᱼᱟ, ᱫᱟᱜ ᱟᱠᱟᱫᱼᱟᱭ ᱥᱮ, ᱯᱩᱨᱟᱹ ᱚᱱᱟ ᱩᱫ ᱠᱚ ᱚᱢᱚᱱᱚᱜ ᱠᱟᱱᱟ ᱠᱟᱹᱴᱤᱡ ᱠᱟᱹᱴᱤᱡ, ᱚᱱᱟ ᱦᱟᱥᱟ ᱩᱫ ᱥᱮ ᱪᱮᱫ ᱠᱚ ᱞᱟᱹᱭᱟ, ᱵᱟᱹᱞᱤ ᱩᱫ ᱠᱚ, ᱚᱱᱛᱮ ᱨᱮ ᱯᱟᱸᱡᱟᱭ ᱪᱷᱩᱴᱟᱹᱣ ᱟᱠᱟᱱᱟ᱾ ᱪᱮᱞᱮ ᱧᱟᱢᱚᱜ ᱠᱟᱱᱟ ᱥᱮ ᱵᱟᱝ? ᱧᱟᱢᱚᱜ ᱠᱟᱱ ᱜᱮᱭᱟ᱾ ᱛᱤᱱᱟᱹᱜ ᱮᱢ ᱦᱟᱞᱟᱝ ᱠᱮᱜᱼᱟ? ᱵᱟᱨ ᱜᱟᱱᱰᱟ ᱜᱟᱱ᱾ ᱚ, ᱱᱚᱜᱼᱚᱭ ᱛᱚᱨᱟ᱾ ᱱᱚᱣᱟ ᱫᱚᱠᱚ ᱞᱟᱹᱭᱟ ᱵᱟᱹᱞᱤ ᱩᱫ ᱥᱮ ᱦᱟᱥᱟ ᱩᱫ? ᱵᱟᱝ᱾ ᱦᱟᱥᱟ ᱩᱫ᱾ ᱛᱚᱵᱮ? ᱢᱟᱹᱰᱤ ᱩᱫ᱾ ᱢᱟᱹᱰᱤ ᱩᱫ᱾ ᱢᱟᱹᱰᱤ ᱩᱫ᱾ ᱢᱩᱡ ᱟᱲᱟᱜ ᱧᱮᱞ ᱢᱮᱥᱮ ᱛᱤᱱᱟᱹᱜ ᱰᱷᱮᱨ ᱠᱟᱲᱟ᱾ ᱢᱩᱡ ᱟᱲᱟᱜ? ᱚᱱᱟ ᱫᱚ ᱦᱟᱲᱟᱢ ᱟᱠᱟᱱ ᱫᱚ, ᱚᱱᱟ ᱢᱩᱡ ᱟᱲᱟᱜ ᱫᱚ᱾ ᱥᱤᱵᱤᱞ ᱠᱟᱱᱟ, ᱵᱟᱭ ᱡᱚ ᱠᱟᱱᱟ᱾ ᱦᱟᱲᱟᱢᱟᱜ ᱥᱤᱵᱤᱞᱟ? ᱵᱟᱦᱟ ᱠᱟᱱᱟ ᱠᱷᱟᱹᱞᱤ᱾ ᱯᱩᱨᱟᱹ ᱦᱟᱲᱟᱢ ᱪᱟᱵᱟ ᱟᱠᱟᱱᱟ ᱱᱚᱣᱟ ᱢᱩᱡ ᱟᱲᱟᱜ, ᱤᱫᱤ ᱥᱟᱱᱟᱭᱮ ᱠᱟᱱᱟ ᱵᱟᱹᱦᱩ᱾ ᱜᱤᱫᱽᱨᱟᱹ ᱵᱮᱲᱟ ᱨᱮ ᱱᱚᱜᱼᱚ ᱱᱟ ᱟᱹᱰᱤ ᱡᱳᱨ ᱤᱭᱟᱹ ᱦᱩᱭᱩᱜ ᱛᱟᱦᱮᱱᱟ, ᱱᱚᱣᱟ ᱠᱟᱱ ᱜᱮᱭᱟ, ᱱᱚᱣᱟ ᱞᱮᱠᱟ ᱜᱤᱧ ᱴᱷᱤᱠᱟᱹᱭᱮᱫᱼᱟ᱾ ᱢᱟᱱᱮ ᱢᱩ ᱨᱮᱞᱮ ᱤᱭᱟᱹᱭ ᱛᱟᱦᱮᱱᱟ, ᱱᱚᱣᱟ ᱛᱤᱨᱢᱤᱫ ᱟᱞᱮ ᱱᱚᱜᱼᱚ ᱱᱚᱝᱠᱟ, ᱱᱚᱝᱠᱟ ᱛᱤᱨᱢᱤᱫ ᱠᱟᱛᱮ ᱟᱫᱚ ᱢᱩ ᱨᱮᱞᱮ ᱤᱭᱟᱹᱭᱟ, ᱟᱫᱚ ᱟᱹᱪᱷᱤᱢ ᱛᱟᱦᱮᱱᱟᱞᱮ ᱫᱚᱢᱮ, ᱟᱹᱰᱤ ᱢᱚᱡᱟ ᱵᱩᱡᱷᱟᱹᱜᱼᱟ᱾ ᱟᱫᱚ ᱫᱚᱢᱮ ᱥᱟᱨᱟ ᱜᱷᱟᱹᱲᱤᱡ ᱮᱢ ᱟᱹᱪᱷᱤᱢᱟ, ᱱᱚᱣᱟᱢ ᱤᱭᱟᱹᱭᱟ ᱥᱮ, ᱚᱱᱟ ᱠᱟᱱ ᱜᱮᱭᱟ ᱟᱹᱪᱷᱤᱢ᱾ ᱟᱢᱮᱢ ᱴᱨᱟᱭ ᱟᱠᱟᱫ ᱱᱚᱣᱟ? ᱴᱨᱟᱭ ᱟᱠᱟᱫ ᱟᱢ ᱱᱚᱣᱟ? ᱦᱮᱸ? ᱦᱳᱭ, ᱱᱚᱣᱟ ᱢᱩ ᱨᱮᱢ ᱤᱭᱟᱹᱭᱟ ᱥᱮ, ᱟᱹᱪᱷᱤᱢᱟᱢ ᱫᱚᱢᱮ, ᱟᱹᱰᱤ ᱥᱚᱠᱛᱚᱢ ᱟᱹᱪᱷᱤᱢᱟ, ᱥᱟᱨᱟ ᱜᱷᱟᱹᱲᱤᱡ ᱞᱟᱜᱟᱛᱟᱨᱮᱢ ᱟᱹᱪᱷᱤᱢᱟ᱾ ᱵᱟᱝ, ᱱᱤᱛᱚᱜ ᱫᱚ ᱵᱟᱹᱧ ᱜᱤᱞᱟᱹᱭᱟ᱾ ᱩᱵ ᱧᱟᱢᱚᱜ ᱠᱟᱱ ᱜᱮᱭᱟ᱾ ᱦᱮᱸ, ᱦᱟᱱᱮ ᱪᱚᱯᱚᱞ ᱛᱤᱧ ᱛᱚᱯᱟᱜ ᱮᱱᱟ᱾ ᱦᱮᱸ? ᱪᱚᱯᱚᱞ ᱦᱟᱱᱮ ᱵᱚᱡ ᱮᱱᱟ᱾ ᱞᱮᱸᱡᱮᱨ ᱠᱟᱱᱟ ᱥᱮ, ᱚᱱᱟ ᱞᱮᱵᱮᱫ ᱞᱮᱵᱮᱫ ᱛᱮ ᱚᱫᱟ ᱥᱤᱥᱤᱨ ᱫᱟᱜ ᱛᱮ ᱯᱩᱨᱟᱹ ᱡᱟᱸᱜᱟ ᱞᱮᱸᱡᱮᱫᱚᱜ ᱠᱟᱱᱟ᱾ ᱱᱚᱜᱼᱚ ᱱᱚᱰᱮ ᱵᱟᱨᱭᱟᱧ ᱧᱟᱢ ᱟᱠᱟᱫᱼᱟ, ᱠᱟᱹᱴᱤᱡ ᱠᱟᱹᱴᱤᱡ ᱜᱮ᱾ ᱱᱟᱭ, ᱵᱟᱨᱭᱟ ᱢᱟᱛᱨᱚᱧ ᱧᱟᱢ ᱟᱠᱟᱫᱼᱟ ᱤᱧ ᱫᱚ᱾ ᱱᱮ᱾ ᱦᱳᱭ, ᱚᱱᱟ ᱠᱟᱱ ᱜᱮᱭᱟ ᱤᱧ᱾ ᱢᱟᱹᱰᱤ ᱩᱫ ᱜᱮᱠᱚ ᱞᱟᱹᱭᱟ ᱛᱚ᱾ ᱡᱚᱢ ᱜᱮᱭᱟ ᱠᱚ ᱡᱟᱦᱟᱱ ᱩᱫ ᱜᱮ, ᱵᱟᱭ ᱪᱤᱠᱟᱹᱜᱼᱟ ᱡᱚᱢ ᱟᱛᱮᱱ ᱫᱚ᱾ ᱛᱚ ᱟᱹᱞᱤᱧ ᱫᱚ ᱩᱫ ᱠᱚᱫᱚ ᱵᱟᱹᱞᱤᱧ ᱧᱮᱞ ᱴᱷᱤᱠᱟᱹ ᱟᱠᱟᱫᱼᱟ ᱪᱮᱫ ᱩᱫ ᱠᱟᱱᱟ, ᱢᱟᱹᱰᱤ ᱩᱫ ᱥᱮ ᱵᱟᱹᱞᱤ ᱩᱫ᱾ ᱟᱫᱚ ᱦᱟᱞᱟᱝ ᱞᱤᱧ ᱪᱷᱩᱴᱟᱹᱣ ᱟᱠᱟᱱᱟ ᱠᱷᱟᱹᱞᱤ᱾ ᱟᱫᱚ ᱞᱟᱹᱭᱟᱠᱚ ᱛᱚ ᱱᱚᱣᱟ ᱡᱟᱹᱯᱩᱫ ᱞᱮᱠᱷᱟᱱ ᱜᱮ ᱩᱫ ᱚᱢᱚᱱᱚᱜᱼᱟ, ᱢᱟᱹᱰᱤ ᱩᱫ᱾ ᱟᱫᱚ ᱚᱱᱟ ᱪᱤᱠᱟᱹ ᱦᱟᱸᱜ ᱦᱟᱞᱟᱝ ᱛᱟᱨᱟᱭᱮᱫᱼᱟ ᱞᱤᱧ᱾ ᱟᱹᱞᱤᱧ ᱫᱚ ᱩᱫ ᱦᱟᱞᱟᱝ ᱫᱚ ᱵᱟᱹᱞᱤᱧ ᱦᱮᱡ ᱟᱠᱟᱱ ᱛᱟᱦᱮᱱᱟ, ᱢᱩᱱᱜᱟᱹ ᱟᱲᱟᱜ ᱯᱮᱴᱮᱡ ᱞᱤᱧ ᱦᱮᱡ ᱟᱠᱟᱱᱟ᱾ ᱱᱚᱜᱼᱚ ᱱᱚᱰᱮ ᱢᱩᱱᱜᱟᱹ ᱟᱲᱟᱜ ᱢᱮᱱᱟᱜᱼᱟ᱾ ᱟᱫᱚ ᱚᱱᱟᱜᱮ ᱢᱩᱱᱜᱟᱹ ᱟᱲᱟᱜ ᱞᱤᱧ ᱯᱮᱴᱮᱡ ᱞᱤᱧ ᱦᱮᱡ ᱟᱠᱟᱱ ᱛᱟᱦᱮᱱᱟ᱾ ᱟᱫᱚ ᱩᱫ ᱞᱤᱧ ᱧᱮᱞ ᱧᱟᱢ ᱠᱮᱫᱼᱟ, ᱵᱟᱹᱦᱩᱭ ᱧᱮᱞ ᱧᱟᱢ ᱠᱮᱫᱼᱟ᱾ ᱟᱫᱚ ᱞᱟᱹᱭᱮᱫᱼᱟ, "ᱩᱫ ᱞᱟᱝ ᱦᱟᱞᱟᱝ ᱛᱟᱨᱟᱭᱟ᱾" ᱟᱫᱚ ᱢᱩᱱᱜᱟᱹ ᱟᱲᱟᱜ ᱥᱟᱞᱟᱜ ᱢᱮᱥᱟ ᱞᱮᱠᱷᱟᱱ ᱫᱚ ᱟᱹᱰᱤ ᱥᱤᱵᱤᱞᱟ᱾ ᱟᱫᱚ ᱚᱱᱟ ᱠᱷᱟᱹᱛᱤᱨ ᱜᱮ ᱦᱟᱸᱜ ᱵᱟᱨᱭᱟ ᱜᱟᱱ ᱞᱤᱧ ᱧᱟᱢ ᱠᱮᱫᱼᱟ, ᱦᱟᱞᱟᱝ ᱛᱟᱨᱟᱭᱮᱫᱼᱟ ᱞᱤᱧ ᱦᱟᱸᱜ᱾ ᱡᱟᱦᱟᱸ ᱛᱤᱱᱟᱹᱜ ᱞᱤᱧ ᱧᱟᱢᱮᱫᱼᱟ ᱦᱟᱸᱜ, ᱟᱨᱚ ᱞᱤᱧ ᱦᱟᱞᱟᱝ ᱜᱮᱭᱟ ᱦᱟᱸᱜ᱾ ᱟᱨ ᱱᱚᱜᱼᱚ ᱱᱚᱰᱮᱱᱟᱜ ᱢᱩᱱᱜᱟᱹ ᱟᱲᱟᱜ ᱞᱤᱧ ᱯᱮᱴᱮᱡᱟ ᱦᱟᱸᱜ ᱱᱤᱛᱚᱜ᱾ ᱰᱟᱝ ᱢᱟ ᱵᱟᱹᱞᱤᱧ ᱟᱹᱜᱩ ᱛᱚᱨᱟ ᱟᱠᱟᱫ, ᱟᱹᱞᱤᱧ ᱞᱟᱹᱭᱮᱫ ᱯᱷᱮᱰ ᱨᱮᱜᱮ ᱢᱮᱱᱟᱜᱼᱟ ᱢᱩᱱᱜᱟᱹ ᱟᱲᱟᱜ, ᱟᱫᱚ ᱱᱤᱛᱚᱜ ᱵᱟᱹᱞᱤᱧ ᱥᱮᱴᱮᱨᱮᱜᱼᱟ᱾ ᱟᱫᱚ ᱱᱚᱜᱼᱚ ᱱᱟ ᱢᱩᱱᱜᱟᱹ ᱰᱟᱝ ᱛᱮᱜᱮ ᱫᱟᱞ ᱧᱩᱨ ᱦᱩᱭᱩᱜᱼᱟ᱾ ᱛᱟᱦᱞᱮ ᱱᱚᱣᱟ ᱛᱮ ᱥᱮᱴᱮᱨᱚᱜᱼᱟ ᱥᱮ? ᱚᱱᱮ ᱛᱚᱢ ᱧᱟᱢ ᱠᱮᱜᱼᱟ᱾ ᱧᱩᱨᱩᱜ ᱫᱚ᱾ ᱟᱫᱚ ᱧᱩᱨᱩᱜ ᱠᱟᱛᱮ ᱪᱤᱠᱟᱹᱜᱼᱟ? ᱟᱹᱨᱩᱵ ᱜᱮ ᱛᱟᱵᱚᱱ ᱦᱟᱸᱜ᱾ ᱦᱟᱱᱮ ᱧᱩᱨ ᱮᱱᱟ᱾ ᱚᱱᱮ ᱛᱚ, ᱜᱟᱱᱚᱜ ᱠᱟᱱᱟ᱾ ᱛᱚ, ᱢᱩᱱᱜᱟᱹ ᱟᱲᱟᱜ ᱟᱹᱰᱤ ᱫᱤᱱ ᱠᱷᱚᱱ ᱵᱟᱞᱮ ᱡᱚᱢ ᱟᱠᱟᱫᱼᱟ, ᱟᱫᱚ ᱛᱮᱦᱮᱧ ᱫᱚᱞᱮ ᱢᱚᱱᱮᱭᱮᱫᱼᱟ, ᱪᱚᱞᱚ ᱢᱩᱱᱜᱟᱹ ᱟᱲᱟᱜ ᱵᱚᱱ ᱡᱚᱢᱟ᱾ ᱟᱫᱚ ᱚᱱᱟ ᱠᱷᱟᱹᱛᱤᱨ ᱜᱮ ᱦᱟᱸᱜ ᱢᱩᱱᱜᱟᱹ ᱟᱲᱟᱜ ᱛᱮᱦᱮᱧ ᱫᱚ ᱥᱮᱛᱟᱜ ᱥᱮᱛᱟᱜ ᱯᱮᱴᱮᱡ ᱤᱫᱤ ᱦᱩᱭᱩᱜ ᱠᱟᱱᱟ ᱟᱨ ᱩᱛᱩ ᱦᱩᱭᱩᱜᱼᱟ ᱛᱮᱦᱮᱧ ᱫᱚ ᱢᱩᱱᱜᱟᱹ ᱟᱲᱟᱜ ᱜᱮ᱾ ᱤᱱᱟᱹᱜ ᱜᱮ ᱥᱮ ᱟᱨ ᱠᱚ? ᱫᱚᱢᱮ ᱰᱷᱮᱨ ᱵᱟᱝ? ᱟᱨ ᱵᱟᱢ ᱥᱮᱴᱮᱨᱮᱜᱼᱟ? ᱥᱮᱴᱮᱨ ᱠᱷᱟᱱᱮᱢ ᱟᱨ ᱯᱮᱴᱮᱡ ᱢᱮ ᱠᱟᱹᱴᱤᱡ ᱰᱷᱮᱨ ᱧᱚᱜ᱾ ᱱᱚᱜᱼᱚᱭ ᱛᱚᱨᱟ ᱮᱱᱮ ᱮᱱᱮ ᱞᱤᱧ ᱯᱮᱴᱮᱡ ᱟᱠᱟᱫᱼᱟ ᱦᱟᱸᱜ, ᱟᱨ ᱦᱟᱹᱱᱤ ᱚᱱᱛᱮ ᱨᱮ ᱟᱨᱚ ᱪᱷᱩᱴᱟᱹᱣ ᱟᱠᱟᱱ ᱜᱮ ᱵᱟᱹᱦᱩ, ᱛᱤᱱᱟᱹᱜ ᱮ ᱯᱮᱴᱮᱡ ᱫᱟᱲᱮᱭᱟᱜ ᱠᱟᱱᱟ ᱦᱟᱸᱜ᱾ ᱦᱩᱭᱱᱟ? ᱦᱮᱸ, ᱦᱮᱸ᱾ ᱤᱱᱟᱹ ᱠᱷᱟᱱ ᱜᱮ? ᱰᱷᱮᱨᱚᱜᱼᱟ᱾ ᱫᱮᱞᱟ ᱮᱱᱮᱡ ᱜᱮ ᱦᱟᱞᱟᱝ ᱢᱮ᱾ ᱛᱤᱱᱟᱹᱜ ᱧᱟᱢᱚᱜ ᱠᱟᱱᱟ ᱥᱮ ᱵᱟᱝ, ᱠᱷᱟᱹᱞᱤ ᱜᱮ ᱵᱟᱠᱷᱟᱱ ᱵᱮᱠᱟᱨ᱾ ᱛᱚ ᱢᱩᱱᱜᱟᱹ ᱟᱲᱟᱜ ᱠᱚᱫᱚ ᱞᱤᱧ ᱯᱮᱴᱮᱡ ᱦᱩᱭ ᱠᱟᱱᱟ ᱩᱱᱟᱹᱜ ᱰᱷᱮᱨ ᱦᱟᱸᱜ᱾ ᱟᱨ ᱵᱟᱹᱦᱩ ᱟᱨᱚ ᱩᱫ ᱮ ᱯᱟᱸᱡᱟᱭᱮᱫ ᱜᱮᱭᱟ, ᱪᱷᱩᱴᱟᱹᱣ ᱟᱠᱟᱱ ᱜᱮ᱾ ᱟᱫᱚ ᱛᱤᱱᱟᱹᱜ ᱰᱷᱮᱨ ᱮ ᱧᱟᱢᱮᱫ ᱛᱟᱹᱞᱤᱧ ᱦᱟᱸᱜ, ᱱᱚᱣᱟ ᱟᱲᱟᱜ ᱥᱟᱞᱟᱜ ᱜᱮ ᱢᱮᱥᱟ ᱦᱩᱭᱩᱜᱼᱟ ᱚᱱᱟ ᱩᱫ ᱫᱚ ᱦᱟᱸᱜ᱾ ᱪᱮᱞᱮ, ᱛᱤᱱᱟᱹᱜ ᱰᱷᱮᱨᱮᱢ ᱧᱟᱢ ᱠᱮᱫᱼᱟ ᱥᱮ ᱵᱟᱝ ᱜᱮ? ᱦᱩᱭ ᱜᱚᱫᱚᱜᱼᱟ, ᱱᱚᱣᱟ ᱟᱲᱟᱜ ᱥᱟᱞᱟᱜ ᱥᱚᱲᱚᱢᱚᱜᱼᱟ᱾ ᱦᱩᱭ ᱜᱚᱫᱚᱜᱼᱟ᱾ ᱪᱚᱯᱯᱚᱞ ᱠᱚ ᱪᱮᱫ ᱞᱮᱠᱟ ᱞᱚᱥᱚᱫ ᱪᱟᱵᱟᱭᱮᱱᱟ ᱯᱩᱨᱟᱹ, ᱟᱨ ᱛᱚᱯᱟᱜ ᱮᱱᱟ᱾ ᱪᱮᱫ ᱪᱤᱠᱟᱹ ᱠᱟᱱᱟ ᱵᱟᱵᱩ ᱫᱚ, ᱦᱮ? ᱟᱢ ᱫᱚ ᱡᱟᱹᱯᱤᱫ ᱞᱮᱜ ᱟᱢ ᱥᱮ? ᱡᱟᱹᱯᱤᱫ ᱵᱮᱨᱮᱫ ᱮᱱᱟᱢ ᱥᱮ? ᱟᱹᱞᱤᱧ ᱫᱚ ᱠᱟᱠᱟᱜ ᱱᱟ ᱵᱟᱹᱞᱤᱧ, ᱟᱢ ᱫᱚ ᱠᱷᱮᱞ ᱵᱟᱲᱟᱭ ᱢᱮ, ᱦᱳᱭ᱾ ᱠᱷᱮᱞ ᱵᱟᱲᱟᱭ ᱢᱮ, ᱦᱳᱭ᱾ ᱚᱱᱠᱟ ᱢᱮ, ᱦᱟᱭ ᱢᱮ᱾ ᱟᱹᱰᱤ ᱫᱤᱱ ᱯᱚᱨᱮ ᱧᱮᱞᱤᱧ ᱠᱟᱱᱟ ᱯᱮ, ᱞᱟᱹᱭ ᱢᱮ, ᱦᱟᱭ ᱜᱟᱛᱮ ᱠᱚ᱾ ᱥᱟᱱᱟᱢ ᱠᱚ᱾ ᱟᱹᱞᱤᱧ ᱫᱚ ᱫᱟᱠᱟ ᱡᱚᱢᱟᱞᱤᱧ, ᱦᱳᱭ᱾ ᱱᱚᱜᱼᱚ ᱨᱮ ᱫᱟᱠᱟ ᱠᱚᱫᱚ ᱞᱩ ᱴᱷᱤᱠ ᱟᱠᱟᱱᱟ᱾ ᱟᱫᱚ ᱵᱮᱴᱟ ᱱᱚᱰᱮ ᱡᱟᱹᱯᱤᱫ ᱞᱮᱫ ᱛᱟᱦᱮᱱᱟᱭ, ᱟᱫᱚ ᱵᱮᱨᱮᱫ ᱮᱱᱟᱭ ᱱᱤᱛᱚᱜ ᱜᱮ᱾ ᱫᱟᱠᱟ ᱡᱚᱢ ᱠᱚ ᱰᱤᱥᱴᱟᱵᱽ ᱠᱮᱫ ᱞᱤᱧᱟ᱾ ᱢᱩᱱᱜᱟᱹ ᱟᱲᱟᱜ ᱩᱛᱩ ᱛᱮᱦᱮᱧ ᱢᱟ᱾ ᱟᱨ ᱱᱚᱜᱼᱚ ᱱᱚᱛᱮ ᱥᱟᱶᱛᱮ ᱢᱮᱱᱟᱜᱼᱟ ᱟᱹᱞᱩ ᱪᱟᱴᱱᱤ᱾ ᱟᱹᱞᱩ ᱫᱚ ᱵᱟᱝ, ᱩᱞ ᱪᱟᱴᱱᱤ᱾ ᱦᱤᱲᱤᱧ ᱜᱤᱧ ᱫᱤᱱ ᱜᱮ᱾ ᱟᱢ ᱫᱚ ᱜᱤᱛᱤᱡ ᱦᱟᱛᱟᱲ ᱠᱚᱜ ᱢᱮ, ᱦᱳᱭ, ᱱᱚᱰᱮ ᱠᱷᱮᱞ ᱵᱟᱲᱟᱭ ᱢᱮ, ᱦᱮᱸ? ᱠᱩᱡ, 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 ᱠᱩᱡ᱾ ᱠᱩᱡ, ᱠᱩᱡ ᱠᱚᱜ ᱢᱮ᱾ ᱯᱟᱝᱠᱷᱟ ᱪᱟᱹᱞᱩᱭ ᱢᱮ᱾ ᱟᱞᱚᱢ ᱰᱤᱥᱴᱟᱵ ᱞᱤᱧᱟ, ᱦᱳᱭ᱾ ᱠᱷᱮᱞ ᱵᱟᱲᱟᱭ ᱢᱮ, ᱦᱮᱸ? ᱠᱷᱮᱞ ᱵᱟᱲᱟᱭ ᱢᱮ᱾ ᱛᱚ ᱱᱤᱛᱚᱜ ᱚᱠᱛᱚ ᱦᱩᱭᱩᱜ ᱠᱟᱱᱟ ᱛᱤᱠᱤᱱ ᱨᱮᱱᱟᱜ 2 ᱵᱟᱡᱮ, ᱟᱨ ᱩᱢ ᱠᱚᱫᱚ ᱟᱹᱣᱨᱤ ᱩᱢ ᱦᱩᱭᱩᱜᱼᱟ ᱦᱟᱸᱜ᱾ ᱛᱚ ᱮᱱᱟᱝ ᱫᱟᱠᱟ ᱡᱚᱢ ᱵᱟᱲᱟ ᱠᱟᱛᱮ ᱯᱩᱨᱟᱹ ᱟᱹᱰᱤ ᱥᱚᱠᱛᱚ ᱡᱟᱹᱯᱤᱫ ᱦᱩᱭᱱᱟ, ᱟᱨ ᱱᱚᱜᱼᱚᱭ ᱱᱤᱛᱚᱜ ᱜᱮ ᱮᱵᱷᱮᱱ ᱦᱩᱭ ᱠᱟᱱᱟ, 2ᱴᱟ ᱵᱟᱡᱟᱜ ᱠᱟᱱᱟ᱾ ᱛᱚ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱜᱳᱞᱜᱩᱯᱯᱟ ᱱᱚᱰᱮ ᱢᱮᱱᱟᱜᱼᱟ, ᱟᱨ ᱱᱤᱛᱚᱜ ᱜᱳᱞᱜᱩᱯᱯᱟ ᱱᱚᱛᱮ ᱨᱮ ᱡᱚᱢ ᱦᱩᱭᱩᱜ ᱞᱟᱹᱜᱤᱫ᱾ ᱱᱚᱛᱮ ᱨᱮ ᱢᱮᱱᱟᱜᱼᱟ ᱡᱚᱡᱚ ᱫᱟᱜ, ᱟᱨ ᱱᱚᱛᱮ ᱨᱮ ᱢᱮᱱᱟᱜᱼᱟ, ᱱᱚᱣᱟ ᱦᱟᱹᱴᱤᱧ ᱟᱠᱟᱱᱟ, ᱱᱚᱛᱮ ᱨᱮ ᱦᱟᱹᱴᱤᱧ ᱟᱠᱟᱱᱟ᱾ ᱟᱨ ᱱᱤᱛᱚᱜ ᱯᱩᱨᱟᱹ ᱡᱚᱢ ᱦᱩᱭᱩᱜᱼᱟ, ᱯᱩᱨᱟᱹ ᱟᱹᱰᱤ ᱰᱷᱮᱨ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱵᱤᱴᱤ ᱡᱟᱹᱯᱤᱫ ᱟᱠᱟᱫ᱾ ᱦᱤᱡᱩᱜ ᱢᱮ ᱵᱤᱴᱤ, ᱡᱚᱢ ᱠᱷᱟᱱᱮᱢ᱾ ᱦᱳᱭ, ᱥᱮ ᱵᱟᱢ ᱡᱚᱢᱟ? ᱥᱮ ᱠᱷᱟᱹᱞᱤ ᱠᱷᱟᱹᱞᱤᱢ ᱡᱟᱹᱯᱤᱫ ᱟᱠᱟᱫ? ᱠᱷᱟᱹᱞᱤ ᱠᱷᱟᱹᱞᱤ ᱡᱟᱹᱯᱤᱫ ᱟᱠᱟᱫ᱾ ᱦᱤᱡᱩᱜ ᱢᱮ ᱞᱚᱜᱚᱱ᱾ ᱟᱫᱚ ᱱᱚᱣᱟ ᱫᱚ ᱢᱟ ᱤᱫᱤ ᱛᱟᱭ ᱢᱮ᱾ ᱟᱢ ᱤᱫᱤ ᱛᱟᱭ ᱢᱮ, ᱟᱢ ᱫᱚ ᱵᱟᱢ ᱤᱫᱤ ᱫᱟᱲᱮᱭᱟᱜᱼᱟ᱾ ᱱᱚᱣᱟ ᱫᱚ ᱢᱟ ᱤᱫᱤ ᱛᱟᱭ ᱢᱮ, ᱱᱚᱣᱟ ᱫᱚ ᱡᱮᱴᱷᱟ ᱢᱟ᱾ ᱟᱭᱳ ᱫᱚ ᱤᱫᱤᱭᱟᱜ ᱛᱮᱫᱚ᱾ ᱟᱢ ᱫᱚ ᱵᱟᱢ ᱤᱫᱤ ᱫᱟᱲᱮᱭᱟᱜᱼᱟ᱾ ᱱᱚᱣᱟ ᱫᱚ ᱤᱧ᱾ ᱱᱚᱣᱟ ᱫᱚ? ᱱᱚᱣᱟ, ᱪᱚᱞᱚ ᱛᱚᱵᱮ, ᱡᱚᱢ ᱜᱮᱞᱮ ᱦᱩᱭ ᱞᱮᱱ ᱜᱮ, ᱪᱮᱫ ᱞᱮᱠᱟ ᱵᱩᱡᱷᱟᱹᱜ ᱠᱟᱱᱟ᱾ ᱵᱟᱡᱟᱨ ᱨᱮᱢᱟ ᱡᱚᱢ ᱵᱟᱲᱟ ᱦᱩᱭ ᱠᱟᱱ ᱜᱮᱭᱟ, ᱱᱚᱣᱟ ᱫᱚ ᱚᱲᱟᱜ ᱨᱮ ᱵᱮᱱᱟᱣᱟᱜ ᱠᱟᱱᱟ᱾ ᱩᱱᱟᱹᱜ ᱛᱮᱜᱮ ᱞᱤᱧ ᱡᱚᱢ ᱪᱟᱵᱟ᱾ ᱴᱮᱥᱴᱤ ᱜᱮ ᱵᱩᱡᱷᱟᱹᱜ ᱠᱟᱱᱟ, ᱴᱮᱥᱴᱤ᱾ ᱪᱚᱞᱚ, ᱟᱫᱚ ᱦᱟᱲᱦᱟᱫ ᱠᱟᱹᱡ, ᱡᱷᱟᱞ ᱠᱚᱢ ᱧᱚᱜ ᱮᱱᱟ ᱠᱟᱹᱡ᱾ ᱪᱚᱞᱚ, ᱱᱚᱣᱟ ᱫᱚ ᱤᱧ ᱡᱚᱢᱟᱹᱧ ᱡᱚᱛᱚ ᱮᱠᱞᱟ ᱛᱮ᱾ ᱟᱹᱵᱤᱱ ᱚᱱᱟ ᱡᱚᱢ ᱵᱤᱱ᱾ ᱴᱷᱤᱠ ᱜᱮᱭᱟ ᱥᱮ? ᱛᱚ ᱯᱷᱟᱭᱱᱟᱞᱤ ᱜᱳᱞᱜᱟᱯᱯᱟ ᱡᱚᱢ ᱦᱩᱭᱱᱟ ᱟᱨ ᱯᱩᱨᱟᱹ ᱟᱹᱰᱤ ᱢᱚᱡᱟ ᱜᱮ ᱦᱮᱡ ᱮᱱᱟ, ᱢᱚᱡᱟ ᱵᱩᱡᱷᱟᱹᱣ ᱮᱱᱟ, ᱥᱤᱛᱩᱝ ᱥᱤᱛᱩᱝ ᱜᱳᱞᱜᱟᱯᱯᱟ ᱡᱚᱢ ᱦᱩᱭᱱᱟ᱾ ᱟᱨ ᱱᱤᱛᱚᱜ ᱫᱚ ᱩᱢ ᱯᱷᱨᱮᱥ ᱦᱩᱭᱩᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾